ᱥᱮ ᱵᱷᱟᱭᱵᱟ ᱛᱤᱨᱮ ᱦᱩᱭᱩᱜ ᱠᱟᱱ ᱛᱟᱦᱮᱱᱟ, ᱟᱨ ᱚᱲᱟᱜ ᱠᱚᱦᱚᱸ ᱪᱟᱞᱟᱣ ᱞᱮᱱᱟ᱾ ᱟᱨ ᱱᱤᱛᱚᱜ ᱚᱱᱟ ᱢᱚᱴᱟᱢᱩᱴᱤ ᱥᱮᱴᱮᱨ ᱡᱟᱣᱨᱟᱜ ᱠᱟᱱᱟ, ᱛᱚ ᱚᱱᱟ ᱠᱷᱟᱹᱛᱤᱨ ᱚᱲᱟᱜ ᱠᱚ ᱵᱟᱝ ᱪᱟᱞᱟᱜ ᱠᱟᱱᱟ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱫᱚ ᱛᱮ᱾ ᱟᱨ ᱛᱮᱦᱮᱧ ᱫᱚ ᱛᱟᱵᱚᱱ ᱦᱟᱸᱜ ᱠᱚᱞᱮᱡᱽ ᱥᱮᱱ ᱪᱟᱞᱟᱜ ᱦᱩᱭᱩᱜ ᱠᱟᱱᱟ, ᱜᱷᱟᱴᱥᱤᱞᱟᱹ ᱠᱚᱞᱮᱡᱽ ᱛᱟᱵᱚᱱ ᱦᱟᱸᱜ, ᱟᱨ ᱟᱞᱮ ᱚᱲᱟᱜ ᱠᱷᱚᱱ ᱥᱟᱺᱜᱤᱧ ᱜᱮᱭᱟ, 40 ᱠᱤᱞᱳᱢᱤᱴᱟᱨ ᱦᱩᱭᱩᱜᱼᱟ᱾ ᱟᱨ ᱱᱚᱜᱼᱚᱭ ᱵᱟᱹᱦᱩ ᱱᱟᱦᱟᱜ ᱢᱮᱱᱟᱭᱟ, ᱟᱨ ᱵᱟᱱᱟ ᱦᱚᱲ ᱜᱮ ᱪᱟᱞᱟᱜ ᱠᱟᱱᱟ᱾ ᱟᱨ ᱛᱮᱦᱮᱧ ᱫᱚ ᱛᱟᱦᱚᱞᱮ ᱵᱷᱟᱭᱵᱟ ᱦᱩᱭᱩᱜᱼᱟ, ᱟᱨ ᱠᱚᱞᱮᱡᱽ ᱨᱮᱭᱟᱜ ᱞᱟᱥᱴ ᱰᱮ ᱱᱟᱦᱟᱜ ᱯᱟᱞᱮ ᱱᱟᱦᱟᱜ᱾ ᱛᱚ ᱚᱱᱟ ᱠᱷᱟᱹᱛᱤᱨ ᱪᱟᱞᱟᱜ ᱦᱩᱭᱩᱜ ᱠᱟᱱᱟ ᱦᱟᱸᱜ, ᱟᱨ ᱧᱮᱞ ᱛᱟᱵᱚᱱ ᱯᱮ᱾ ᱟᱨ ᱚᱱᱠᱟ ᱥᱚᱦᱨᱟᱭ ᱠᱚᱞᱮ ᱥᱚᱦᱨᱟᱭ ᱵᱟᱲᱟᱭᱮᱱᱟ, ᱟᱨ ᱚᱠᱚᱭ ᱠᱚ ᱛᱤᱱᱟᱹᱜ ᱫᱤᱱ ᱯᱚᱨᱮ ᱯᱮ ᱥᱚᱦᱨᱟᱭᱚᱜ ᱠᱟᱱ ᱛᱟᱦᱮᱱᱟ, ᱞᱟᱹᱭ ᱛᱟᱵᱚᱱ ᱯᱮ ᱠᱚᱢᱮᱱᱴ ᱠᱟᱛᱮᱫ᱾ ᱟᱨ ᱟᱞᱮ ᱢᱟ ᱱᱚᱜᱼᱚ ᱱᱚᱝᱠᱟ ᱞᱮ ᱥᱚᱦᱨᱟᱭᱮᱱᱟ᱾ ᱟᱨ ᱟᱯᱮ ᱥᱚᱦᱨᱟᱭ ᱠᱚᱨᱮ ᱡᱟᱦᱟᱸᱭ ᱯᱮ ᱠᱚᱢᱮᱱᱴ ᱠᱟᱛᱮ ᱵᱟᱲᱟᱭ ᱦᱚᱪᱚᱧᱟ, ᱚᱱᱟ ᱠᱚ ᱱᱤᱦᱟᱹᱛ ᱤᱧ ᱪᱟᱞᱟᱣ ᱫᱟᱲᱮᱭᱟᱜᱼᱟ ᱯᱟᱞᱮ ᱱᱟᱦᱟᱜ, ᱴᱟᱭᱤᱢ ᱧᱟᱢᱚᱜᱼᱟ ᱱᱟᱦᱟᱜ ᱯᱟᱞᱮ ᱠᱷᱟᱱ᱾ ᱛᱚ ᱴᱷᱤᱠ ᱜᱮᱭᱟ, ᱟᱨ ᱱᱤᱛᱚᱜ ᱫᱚ ᱛᱟᱵᱚᱱ ᱪᱟᱞᱟᱣ ᱦᱩᱭ ᱞᱮᱱ ᱜᱮ, ᱵᱟᱹᱦᱩ ᱨᱮᱰᱤᱜ ᱠᱟᱱᱟ᱾ ᱟᱨ ᱱᱤᱛ ᱫᱚ ᱛᱟᱵᱚᱱ ᱥᱟᱯᱲᱟᱣ ᱩᱛᱟᱹᱨ ᱮᱱᱟᱞᱤᱧ ᱵᱮᱱᱟᱣ, ᱟᱨ ᱱᱤᱛᱚᱜ ᱫᱚᱵᱚᱱ ᱪᱟᱞᱟᱜ ᱠᱟᱱᱟᱞᱤᱧ᱾ ᱟᱨ ᱱᱚᱜᱼᱚᱭ ᱛᱟᱵᱚᱱ ᱨᱮᱰᱤ ᱠᱟᱱᱟ ᱵᱟᱹᱦᱩ ᱱᱟᱦᱟᱜ, ᱟᱨ ᱦᱳᱭ᱾ ᱟᱨ ᱱᱚᱜᱼᱚᱭ ᱛᱟᱵᱚᱱ ᱠᱞᱟᱥ ᱨᱩᱢ ᱨᱮᱜᱮ ᱢᱮᱱᱟᱜ ᱦᱩᱭᱩᱜᱼᱟ᱾ ᱵᱷᱟᱭᱵᱟ ᱫᱚ ᱯᱩᱨᱟᱹ ᱪᱟᱞᱟᱜ ᱠᱟᱱᱟ᱾ ᱟᱞᱮ ᱛᱤᱨᱮ ᱵᱷᱟᱭᱵᱟ ᱦᱩᱭᱩᱜᱼᱟ? ᱟᱨ ᱛᱟᱵᱚᱱ ᱴᱷᱤᱠ ᱜᱮᱭᱟ᱾ ᱟᱨ ᱦᱚᱸ, ᱱᱤᱛ ᱫᱚ ᱦᱟᱸᱜ ᱤᱧᱟᱹᱜ ᱫᱚ ᱵᱷᱟᱭᱵᱟ ᱦᱩᱭ ᱪᱟᱵᱟ ᱟᱠᱟᱱᱟ ᱟᱨ ᱠᱤᱪᱷᱩ ᱜᱟᱱ ᱵᱟᱹᱠᱤ ᱢᱮᱱᱟᱜᱼᱟ᱾ ᱟᱨ ᱵᱟᱹᱦᱩᱣᱟᱜ ᱦᱚᱸ ᱟᱹᱣᱨᱤ ᱦᱩᱭᱩᱜ ᱛᱟᱭᱟ ᱵᱷᱟᱭᱵᱟ, ᱛᱤᱨᱮ ᱦᱩᱭᱩᱜ ᱠᱟᱱ ᱛᱟᱦᱮᱱᱟ, ᱟᱨ ᱚᱲᱟᱜ ᱠᱚᱦᱚᱸ ᱪᱟᱞᱟᱣ ᱞᱮᱱᱟ᱾ ᱟᱨ ᱱᱤᱛᱚᱜ ᱚᱱᱟ ᱢᱚᱴᱟᱢᱩᱴᱤ ᱥᱮᱴᱮᱨ ᱡᱟᱣᱨᱟᱜ ᱠᱟᱱᱟ, ᱛᱚ ᱚᱱᱟ ᱠᱷᱟᱹᱛᱤᱨ ᱚᱲᱟᱜ ᱠᱚ ᱵᱟᱝ ᱪᱟᱞᱟᱜ ᱠᱟᱱᱟ᱾ ᱡᱟᱭᱦᱳᱠ, ᱱᱤᱛᱚᱜ ᱫᱚ ᱦᱟᱸᱜ ᱠᱤᱪᱷᱩ ᱜᱷᱟᱹᱲᱤᱡ ᱠᱷᱟᱱ ᱜᱮ ᱦᱟᱸᱜ ᱵᱷᱟᱭᱵᱟ ᱠᱚ ᱥᱮᱴᱮᱨᱚᱜ ᱛᱟᱭᱟ ᱡᱟᱦᱟᱸ, ᱟᱨ ᱟᱹᱰᱤᱜᱟᱱ ᱥᱟᱱᱟᱢ ᱯᱮ ᱧᱮᱞ ᱫᱟᱲᱮᱭᱟᱜ ᱠᱟᱱᱟ, ᱚᱱᱛᱮ ᱨᱮᱱᱟᱜ ᱜᱤᱫᱽᱨᱟᱹ ᱜᱟᱱ ᱢᱮᱱᱟᱜ ᱠᱚᱣᱟ ᱦᱟᱸᱜ, ᱥᱴᱩᱰᱮᱱᱴ ᱠᱚ᱾ ᱟᱨ ᱱᱤᱛᱚᱜ ᱫᱚ ᱦᱟᱸᱜ ᱴᱷᱤᱠ ᱜᱮᱭᱟ ᱛᱟᱵᱚᱱ, ᱤᱱᱠᱟᱹ ᱜᱮ ᱯᱚᱨᱮ ᱛᱮᱜᱮ ᱦᱟᱱᱛᱮ ᱵᱟᱦᱨᱮ ᱨᱮ᱾ ᱟᱨ ᱱᱤᱛ ᱫᱚ ᱱᱟᱦᱟᱜ ᱱᱚᱜᱼᱚᱭ ᱠᱞᱟᱥ ᱠᱷᱚᱱ ᱞᱤᱧ ᱚᱰᱚᱠ ᱮᱱᱟ, ᱟᱨ ᱡᱟᱦᱟᱸ ᱤᱱᱴᱟᱨᱱᱟᱞ ᱥᱮ ᱵᱷᱟᱭᱵᱟ ᱛᱟᱦᱮᱸ ᱠᱟᱱᱟ, ᱯᱨᱚᱡᱮᱠᱴ ᱚᱱᱟ ᱠᱚᱢᱯᱞᱤᱴ ᱪᱟᱵᱟ ᱟᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱚᱲᱟᱜ ᱥᱮᱫ ᱞᱤᱧ ᱪᱟᱞᱟᱣ ᱧᱚᱜᱚᱜ ᱠᱟᱱᱟ, ᱟᱨ ᱱᱤᱛᱚᱜ ᱯᱩᱨᱟᱹ ᱠᱚᱞᱮᱡᱽ ᱠᱚᱫᱚ ᱥᱩᱱᱥᱟᱱ ᱵᱟᱲᱟ ᱧᱚᱜ ᱠᱟᱱᱟ ᱱᱟᱦᱟᱜ, ᱟᱨ ᱡᱟᱹᱥᱛᱤ ᱜᱟᱱ ᱦᱚᱸ ᱜᱤᱫᱽᱨᱟᱹ ᱠᱚᱦᱚᱸ ᱵᱟᱹᱱᱩᱜ ᱠᱚᱣᱟ ᱱᱟᱦᱟᱜ ᱛᱟᱵᱚᱱ᱾ ᱟᱨ ᱱᱤᱛᱚᱜ ᱫᱚ ᱦᱟᱸᱜ ᱯᱩᱨᱟᱹ ᱯᱷᱤᱨ ᱯᱷᱟᱸᱰ ᱢᱤᱫ ᱵᱟᱨ ᱦᱚᱲ ᱜᱮ ᱢᱮᱱᱟᱜ ᱞᱮᱭᱟ, ᱵᱟᱧᱪᱟᱣ ᱟᱠᱟᱱᱟᱞᱮ᱾ ᱟᱨ ᱱᱤᱛᱚᱜ ᱫᱚ ᱱᱟᱦᱟᱜ ᱤᱱᱠᱟᱹ ᱜᱮ ᱛᱟᱵᱚᱱ ᱚᱲᱟᱜ ᱥᱮᱫ ᱜᱮ ᱩᱴᱷᱟᱹᱣ ᱦᱩᱭᱩᱜᱼᱟ ᱦᱟᱸᱜ, ᱟᱨ ᱡᱟᱹᱥᱛᱤ ᱜᱷᱟᱹᱲᱤᱡ ᱵᱟᱝ ᱰᱮᱨᱤ ᱠᱟᱛᱮᱫ᱾ ᱛᱚ ᱴᱷᱤᱠ ᱜᱮᱭᱟ, ᱦᱟᱱᱛᱮ ᱚᱲᱟᱜ ᱥᱮᱫ ᱨᱮᱜᱮ ᱡᱩᱫᱤ ᱵᱚᱱ ᱧᱟᱯᱟᱢ ᱠᱷᱟᱱ ᱦᱟᱸᱜ ᱦᱚᱨ ᱵᱤᱨ ᱠᱚᱨᱮ ᱦᱟᱸᱜ, ᱩᱱᱟᱹᱜ ᱫᱚ ᱦᱟᱸᱜ ᱵᱟᱹᱧ ᱫᱮᱠᱷᱟᱣ ᱫᱟᱲᱮᱭᱟᱯᱮ ᱛᱟᱵᱚᱱᱟ᱾ ᱛᱚ ᱴᱷᱤᱠ ᱜᱮᱭᱟ᱾ ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱵᱞᱚᱜ ᱵᱷᱤᱰᱤᱭᱳ ᱨᱮ, ᱢᱟᱱᱮ ᱦᱚᱞᱟ ᱟᱨ ᱛᱮᱦᱮᱧᱟᱜ, ᱦᱚᱞᱟ ᱫᱚ ᱥᱟᱰᱮᱱᱞᱤ ᱟᱪᱠᱟ ᱟᱹᱭᱩᱵ ᱦᱚᱨ ᱛᱮ ᱠᱚᱞᱮᱡᱽ ᱠᱷᱚᱱᱟᱜ ᱦᱮᱡ ᱛᱮ ᱧᱩᱛ ᱮᱱ ᱛᱟᱵᱚᱱᱟ᱾ ᱟᱨ ᱱᱚᱜᱼᱚᱭ ᱱᱤᱛᱚᱜ ᱫᱚ ᱛᱟᱵᱚᱱ ᱵᱟᱹᱫᱽ ᱥᱮᱫ ᱤᱧ ᱦᱮᱡ ᱟᱠᱟᱱ ᱛᱟᱵᱚᱱᱟ, ᱟᱨ ᱵᱟᱹᱫᱽ ᱥᱮᱫ ᱫᱚ ᱦᱩᱲᱩ ᱠᱚ ᱪᱮᱫ ᱞᱮᱠᱟ ᱦᱩᱭ ᱠᱟᱱᱟ ᱚᱱᱟ ᱠᱚᱵᱚᱱ ᱧᱮᱞᱮᱫᱼᱟ ᱱᱟᱦᱟᱜ᱾ ᱟᱨ ᱟᱯᱮ ᱦᱚᱸᱧ ᱧᱮᱞ ᱦᱚᱪᱚᱭᱮᱫ ᱯᱮᱭᱟ ᱟᱨ ᱤᱧ ᱦᱚᱸᱧ ᱧᱮᱞᱮᱫᱼᱟ ᱚᱠᱟ ᱞᱮᱠᱟ ᱟᱨ ᱟᱞᱮᱭᱟᱜ ᱦᱩᱲᱩ ᱠᱚ᱾ ᱛᱚ ᱱᱚᱸᱰᱮ ᱠᱷᱚᱱ ᱫᱚ ᱩᱱᱟᱹᱜ ᱡᱟᱹᱥᱛᱤ ᱮᱠᱟᱞ ᱵᱟᱭ ᱦᱩᱭ ᱠᱟᱱᱟ, ᱟᱨ ᱱᱚᱸᱰᱮ ᱱᱟᱦᱟᱜ ᱫᱟᱜ ᱱᱟᱦᱟᱜ ᱵᱟᱛᱟᱱ ᱦᱩᱭᱩᱜ ᱞᱟᱜᱟᱱ ᱵᱟᱹᱫᱽ ᱨᱮ, ᱢᱟᱱᱮ ᱫᱟᱜ ᱮᱢ ᱦᱩᱭᱩᱜᱼᱟ᱾ ᱛᱚ ᱠᱤᱪᱷᱩ ᱜᱟᱱ ᱦᱩᱲᱩ ᱵᱟᱭ ᱦᱩᱭᱩᱜ ᱠᱟᱱᱟ ᱫᱟᱜ ᱠᱚ ᱥᱚᱨᱴ ᱠᱟᱨᱚᱱ ᱛᱮ, ᱟᱨ ᱫᱟᱜ ᱢᱟ ᱦᱟᱱᱮ ᱟᱹᱰᱤ ᱫᱤᱱ ᱨᱮ ᱵᱟᱹᱜᱤ ᱟᱠᱟᱫ ᱛᱟᱵᱚᱱᱟᱭ, ᱚᱱᱟ ᱠᱟᱨᱚᱱ ᱛᱮ ᱱᱟᱦᱟᱜ᱾ ᱟᱨ ᱱᱤᱛᱚᱜ ᱱᱚᱜᱼᱚᱭ ᱮᱱᱛᱮ ᱨᱮᱦᱚᱸ ᱢᱳᱥᱚᱢ ᱢᱟ ᱵᱮᱱᱟᱣ ᱟᱠᱟᱫᱼᱟ ᱨᱤᱢᱤᱞ ᱠᱚ ᱱᱟᱦᱟᱜ, ᱱᱚᱜᱼᱚᱭ ᱱᱟᱦᱟᱜ ᱚᱠᱟ ᱞᱮᱠᱟ ᱤᱭᱟᱹᱭᱮᱫᱼᱟ, ᱨᱤᱢᱤᱞ ᱠᱚ ᱥᱟᱡᱟᱣ ᱟᱠᱟᱫᱼᱟᱭ᱾ ᱡᱩᱫᱤ ᱫᱟᱜ ᱦᱤᱡᱩᱜᱼᱟ ᱢᱟ ᱴᱷᱤᱠ ᱜᱮᱭᱟ, ᱟᱨᱚ ᱢᱮᱥᱤᱱ ᱠᱚ ᱟᱹᱜᱩ ᱦᱩᱭ ᱠᱟᱱᱟ ᱱᱚᱰᱮ, ᱚᱱᱟ ᱪᱤᱠᱟᱹ ᱤᱭᱟᱹ ᱦᱩᱭᱩᱜ ᱠᱟᱱᱟ ᱱᱟᱦᱟᱜ᱾ ᱟᱨ ᱧᱮᱞ ᱛᱟᱵᱚᱱ ᱯᱮ, ᱱᱤᱛᱚᱜ ᱟᱞᱮ ᱵᱟᱹᱫᱽ ᱨᱮ ᱢᱤᱱᱟᱹᱧᱟ, ᱟᱨ ᱵᱟᱹᱫᱽ ᱨᱮ ᱱᱟᱦᱟᱜ ᱪᱮᱫ ᱞᱮᱠᱟ ᱦᱩᱲᱩ ᱠᱚ ᱢᱟᱱᱮ ᱦᱩᱭᱩᱜ ᱠᱟᱱᱟ, ᱧᱮᱞ ᱟᱵᱚᱱ᱾ ᱚᱱᱟ ᱦᱩᱲᱩ ᱛᱟᱞᱮ᱾ ᱚᱱᱟ ᱠᱚᱫᱚ ᱠᱟᱹᱡ ᱵᱤᱞᱤ ᱠᱟᱱᱟ᱾ ᱟᱨ ᱯᱩᱨᱟᱹ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱜᱼᱚᱭ ᱫᱚ ᱱᱟᱦᱟᱜ ᱢᱮᱥᱤᱱ, ᱟᱨ ᱱᱚᱜᱼᱚᱭ ᱫᱟᱜ ᱦᱟᱸᱜ ᱱᱚᱰᱮ ᱵᱟᱛᱟᱱ ᱦᱩᱭᱩᱜ ᱞᱟᱜᱟᱱᱟ᱾ ᱛᱚ ᱚᱱᱟᱛᱮ ᱠᱟᱨᱮᱱᱴ ᱦᱮᱡ ᱪᱟᱞᱟᱣ ᱠᱟᱱᱟ, ᱟᱨ ᱛᱚ ᱱᱚᱛᱮ ᱦᱟᱸᱜ ᱫᱟᱜ ᱫᱚ ᱧᱤᱫᱟᱹ ᱢᱮᱥᱤᱱ ᱛᱟᱦᱮᱸ ᱠᱟᱱᱟ, ᱵᱟᱛᱟᱱ ᱦᱩᱭ ᱠᱟᱱᱟ᱾ ᱟᱨ ᱦᱩᱲᱩ ᱠᱚ ᱛᱚ ᱱᱚᱜᱼᱚᱭ ᱱᱚᱝᱠᱟ ᱦᱩᱭ ᱠᱟᱱ ᱛᱟᱞᱮᱭᱟ, ᱧᱮᱞ ᱛᱟᱵᱚᱱ ᱯᱮ᱾